ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱟᱵᱚ ᱥᱟᱱᱟᱢ ᱠᱚᱜᱮ ᱵᱚᱱ ᱵᱟᱲᱟᱭᱟ, ᱱᱤᱛ ᱵᱷᱟᱨᱚᱛ ᱫᱤᱥᱚᱢ ᱨᱮ ᱯᱩᱨᱟᱹ ᱦᱩᱞᱟᱹ ᱪᱚᱢᱠᱟᱣ ᱛᱮᱭᱟᱨ ᱟᱠᱟᱱᱟ ᱢᱤᱫᱴᱟᱝ ᱵᱤᱞ, ᱡᱟᱦᱟᱸ ᱦᱩᱭᱩᱜ ᱠᱟᱱᱟ UCC bill, ᱡᱟᱦᱟᱸ ᱫᱚ ᱤᱭᱩᱱᱤᱯᱷᱚᱨᱢ ᱥᱤᱵᱤᱞ ᱠᱳᱰ᱾ ᱱᱚᱣᱟ ᱵᱤᱞ ᱠᱮᱱᱫᱨᱚ ᱥᱚᱨᱠᱟᱨᱮ ᱟᱹᱜᱩᱭᱮᱜᱼᱟ ᱟᱨ ᱱᱚᱣᱟ ᱵᱤᱨᱩᱫᱽ ᱨᱮ ᱯᱩᱨᱟᱹ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ, ᱤᱱᱟᱹ ᱪᱷᱟᱰᱟ ᱦᱚᱸ ᱵᱤᱵᱷᱤᱱᱱᱚ ᱫᱷᱚᱨᱢᱚ ᱨᱮᱱ ᱦᱚᱲ ᱠᱚ ᱱᱚᱣᱟ ᱠᱚ ᱵᱤᱨᱳᱫᱷ ᱟᱠᱟᱜᱼᱟ᱾ ᱟᱨ ᱚᱱᱠᱟ ᱞᱮᱠᱟᱛᱮ ᱟᱵᱚ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱦᱚᱸ ᱵᱤᱨᱳᱫᱷ ᱠᱚ ᱫᱮᱠᱷᱟᱣ ᱠᱮᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱦᱚᱸᱜᱼᱚᱭ ᱪᱟᱞᱟᱣᱮᱱ 26ᱥᱮ ᱡᱩᱞᱟᱭ ᱢᱮᱫᱽᱱᱤᱯᱩᱨ ᱥᱚᱫᱚᱨ ᱛᱚᱞᱞᱟᱴ ᱯᱟᱦᱴᱟ ᱥᱮᱫ ᱠᱷᱚᱱ ᱱᱚᱣᱟ ᱠᱚᱨᱢᱚᱥᱩᱪᱤ ᱥᱟᱵ ᱞᱮᱱᱟ ᱡᱮ ᱡᱟᱦᱟᱸᱭ BJP ᱨᱤᱱᱤᱡ MP, Medinipur ᱨᱤᱱᱤᱡ ᱡᱟᱦᱟᱸᱭ MP ᱢᱮᱱᱟᱭᱟ ᱫᱤᱞᱤᱯ ᱜᱷᱳᱥ, ᱱᱩᱭ ᱫᱤᱞᱤᱯ ᱜᱷᱳᱥ ᱩᱱᱤ ᱠᱚ ᱜᱷᱮᱨᱟᱣ ᱠᱚᱨᱢᱚᱥᱩᱪᱤ ᱥᱟᱵ ᱞᱮᱱᱟ᱾ ᱟᱨ ᱱᱚᱣᱟ UCC ᱤᱫᱤ ᱠᱟᱛᱮ, ᱤᱱᱟᱹ ᱪᱷᱟᱰᱟ ᱦᱚᱸ ᱢᱚᱱᱤᱯᱩᱨ ᱨᱮᱱᱟᱜ ᱡᱟᱦᱟᱸ ᱛᱤᱨᱞᱟᱹ ᱪᱮᱛᱟᱱ ᱨᱮ ᱱᱟᱦᱟᱪᱟᱨ ᱤᱫᱤ ᱠᱟᱛᱮ ᱫᱤᱞᱤᱯ ᱜᱷᱳᱥᱟᱜ ᱢᱚᱛᱟᱢᱚᱛ ᱪᱮᱫ ᱠᱟᱱᱟ, ᱱᱚᱣᱟ ᱤᱫᱤ ᱠᱟᱛᱮ ᱚᱸᱰᱮ ᱜᱚᱱᱚ ᱰᱮᱯᱩᱴᱮᱥᱚᱱ ᱥᱮ ᱥᱟᱸᱜᱮ ᱦᱚᱲ ᱫᱟᱨᱟᱭ ᱛᱮ ᱚᱸᱰᱮ ᱰᱮᱯᱩᱴᱮᱥᱚᱱ ᱠᱚ ᱥᱮᱱ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱨ ᱚᱱᱟ ᱰᱮᱯᱩᱴᱮᱥᱚᱱ ᱡᱟᱦᱟᱸ ᱠᱚ ᱥᱮᱱ ᱞᱮᱱᱟ, ᱤᱱᱟᱹ ᱯᱚᱨᱮ ᱜᱮ ᱟᱵᱚ ᱦᱚᱸ ᱢᱤᱫᱴᱟᱝ ᱵᱷᱤᱰᱤᱭᱳ ᱵᱮᱱᱟᱣ ᱠᱟᱛᱮ ᱵᱚᱱ ᱯᱟᱨᱥᱟᱞ ᱞᱮᱜᱼᱟ ᱱᱚᱣᱟ ᱢᱟᱨᱥᱟᱞ ᱛᱟᱨᱟᱥ ᱭᱩᱴᱩᱵᱽ ᱛᱟᱞᱟ ᱛᱮᱜᱮ, ᱡᱮ ᱫᱤᱞᱤᱯ ᱜᱷᱳᱥ ᱜᱮ ᱪᱮᱫᱟᱜ ᱜᱷᱮᱨᱟᱣ ᱦᱩᱭᱱᱟ᱾ ᱫᱤᱞᱤᱯ ᱜᱷᱳᱥ ᱪᱷᱟᱰᱟ ᱦᱚᱸᱛᱚ ᱟᱭᱢᱟ ᱟᱵᱚᱨᱮᱱ MLA, MP ᱠᱚ ᱢᱮᱱᱟᱜ ᱠᱚᱣᱟ, BJP ᱨᱮᱱ ᱦᱚᱸ MLA, MP ᱠᱚ ᱢᱮᱱᱟᱜ ᱠᱚᱣᱟ, ᱡᱟᱦᱟᱸ ᱞᱮᱠᱟ ᱟᱵᱚᱭᱤᱡ ᱠᱷᱚᱜᱮᱱ ᱢᱩᱨᱢᱩ, ᱠᱩᱱᱟᱨ ᱦᱮᱢᱵᱨᱚᱢ, ᱱᱩᱠᱩᱣᱟᱜ ᱢᱚᱪᱟ ᱫᱚ ᱪᱮᱫᱟᱜ ᱱᱤᱛ ᱦᱚᱸ ᱠᱩᱞᱩᱯ ᱜᱮᱭᱟ? ᱪᱮᱫᱟᱜ ᱱᱚᱣᱟ ᱤᱫᱤ ᱠᱟᱛᱮ ᱵᱟᱠᱚ ᱨᱚᱲ ᱮᱫᱟ? ᱟᱨ ᱱᱚᱣᱟ ᱤᱫᱤ ᱠᱟᱛᱮ ᱵᱟᱠᱚ ᱨᱚᱲᱮᱫ ᱠᱷᱟᱱ, ᱢᱟᱱᱮ, ᱠᱟᱱ ᱨᱮᱦᱚᱸ, ᱮᱱᱛᱮ ᱨᱮᱦᱚᱸ ᱪᱮᱫᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱱᱠᱩ ᱠᱚᱫᱚ ᱵᱟᱭ ᱜᱷᱮᱨᱟᱣᱮᱫ ᱠᱚᱣᱟ, ᱩᱱᱠᱩ ᱠᱚᱫᱚ ᱵᱟᱭ ᱨᱚᱲ ᱦᱚᱪᱚᱭᱮᱫ ᱠᱚᱣᱟ, ᱩᱱᱠᱩ ᱠᱚᱫᱚ ᱪᱮᱫᱟᱜ ᱵᱟᱭ ᱯᱮᱥᱟᱨᱮᱫ ᱠᱚᱣᱟ? ᱩᱱᱠᱩ ᱠᱤ ᱥᱟᱠᱨᱟᱛ ᱨᱮ, ᱥᱚᱦᱨᱟᱭ ᱨᱮ ᱡᱮᱞ ᱪᱷᱟᱠᱱᱟ ᱟᱛᱮ ᱦᱟᱺᱰᱤ ᱠᱚ ᱧᱟᱢ ᱛᱮ, ᱚᱱᱟ ᱠᱟᱨᱚᱱ ᱛᱮ ᱠᱤ ᱩᱱᱠᱩ ᱵᱟᱭ ᱨᱚᱲ ᱦᱚᱪᱚᱭᱮᱫ ᱠᱚ ᱠᱟᱱᱟ ᱥᱮ ᱩᱱᱠᱩ ᱵᱟᱭ ᱰᱮᱯᱩᱴᱮᱥᱚᱱ ᱠᱚ ᱠᱟᱱᱟ ᱥᱮ ᱩᱱᱠᱩ ᱵᱟᱠᱚ ᱜᱷᱮᱨᱟᱣᱮᱫ ᱠᱚᱣᱟ? ᱱᱚᱝᱠᱟᱱᱟᱜ ᱟᱭᱢᱟ ᱠᱟᱛᱷᱟ ᱟᱵᱚ ᱨᱚᱲ ᱞᱮᱫ ᱛᱟᱦᱮᱸᱫ᱾ ᱢᱩᱪᱟᱹᱫ ᱨᱮᱵᱚᱱ ᱧᱮᱞᱮᱜᱼᱟ, ᱦᱚᱸᱜᱼᱚᱭ ᱡᱟᱦᱟᱸᱭ ᱠᱩᱢᱟᱨ ᱦᱮᱢᱵᱨᱚᱢ, ᱡᱷᱟᱲᱜᱨᱟᱢ ᱞᱳᱠᱥᱚᱵᱷᱟ ᱨᱤᱱᱤᱡ ᱡᱟᱦᱟᱸᱭ MP ᱠᱟᱱᱟᱭ, BJP ᱟᱜ ᱴᱤᱠᱤᱴ ᱛᱮ ᱫᱟᱲᱮ ᱞᱮᱱᱟᱭ, ᱱᱩᱭ ᱢᱩᱪᱟᱹᱫ ᱨᱮ UCC ᱤᱫᱤ ᱠᱟᱛᱮ ᱢᱚᱪᱟᱭ ᱵᱷᱟᱸᱫᱩᱲ ᱠᱮᱜᱼᱟ᱾ ᱫᱮᱞᱟ, ᱱᱩᱭ BJP ᱨᱤᱱᱤᱡ ᱡᱟᱦᱟᱸᱭ ᱠᱩᱢᱟᱨ ᱦᱮᱢᱵᱨᱚᱢ MP ᱠᱟᱱᱟᱭ, ᱟᱵᱚᱭᱤᱡ MP ᱠᱟᱱᱟᱭ, ᱱᱩᱭ ᱪᱮᱫ ᱮ ᱢᱮᱢᱮᱱ ᱠᱟᱱᱟ, ᱫᱮᱞᱟ ᱛᱚᱵᱮ ᱚᱱᱟ ᱜᱮᱵᱚᱱ ᱟᱸᱡᱚᱢ ᱞᱮᱜᱮ᱾ ᱢᱤᱫ ᱵᱟᱨ ᱠᱟᱛᱷᱟᱧ ᱨᱚᱲ ᱥᱚᱫᱚᱨ ᱮᱫᱟ᱾ ᱟᱵᱚ ᱵᱚ ᱵᱟᱲᱟᱭᱟ, ᱵᱷᱟᱨᱚᱛ ᱫᱤᱥᱚᱢ ᱨᱮ ᱵᱟᱨ ᱞᱮᱠᱟᱱ ᱟᱭᱤᱱ ᱪᱟᱹᱞᱩ ᱢᱮᱱᱟᱜᱼᱟ᱾ ᱢᱤᱫ ᱫᱚ ᱠᱨᱤᱢᱤᱱᱟᱞ ᱟᱭᱤᱱ ᱥᱮ ᱠᱨᱤᱢᱤᱱᱟᱞ ᱠᱳᱰ, ᱫᱚᱥᱟᱨ ᱫᱚ ᱥᱤᱵᱤᱞ ᱟᱭᱤᱱ ᱥᱮ ᱥᱤᱵᱤᱞ ᱠᱳᱰ᱾ ᱠᱨᱤᱢᱤᱱᱟᱞ ᱠᱳᱰ ᱨᱮᱫᱚ ᱠᱩᱢᱵᱽᱲᱩ, ᱰᱟᱹᱠᱟᱹᱛ, ᱠᱷᱩᱱ, ᱨᱟᱦᱟᱡᱟᱱᱤ, ᱨᱮᱯ ᱮᱢᱟᱱ ᱠᱚᱨᱮᱱᱟᱜ ᱵᱤᱪᱟᱹᱨ ᱟᱪᱟᱨ ᱦᱩᱭᱩᱜᱼᱟ᱾ ᱟᱨ ᱥᱤᱵᱤᱞ ᱠᱳᱰ ᱨᱮᱫᱚ ᱵᱮᱠᱛᱤ ᱠᱮᱱᱫᱨᱤᱠ ᱥᱮ ᱵᱟᱯᱞᱟ, ᱵᱟᱯᱟᱜᱽ, ᱯᱟᱨᱤᱵᱟᱨᱤᱠ ᱥᱚᱢᱯᱚᱛᱛᱤ, ᱜᱤᱫᱽᱨᱟᱹ ᱫᱚᱛᱛᱚᱠ ᱦᱟᱛᱟᱣ ᱮᱢᱟᱱ ᱠᱚᱨᱮᱱᱟᱜ ᱵᱤᱪᱟᱹᱨ ᱦᱩᱭᱩᱜᱼᱟ᱾ ᱱᱤᱛᱚᱜ ᱟᱭᱤᱱ ᱞᱮᱠᱟᱛᱮ, ᱠᱨᱤᱢᱤᱱᱟᱞ ᱟᱭᱤᱱ ᱞᱮᱠᱟᱛᱮ ᱫᱚ ᱥᱟᱱᱟᱢ ᱱᱟᱜᱟᱨᱤᱭᱟᱹ ᱠᱚᱣᱟᱜ ᱢᱤᱫ ᱞᱮᱠᱟᱜᱮ ᱵᱤᱪᱟᱹᱨ ᱦᱩᱭᱩᱜᱼᱟ᱾ ᱱᱚᱰᱮ ᱫᱚ ᱡᱟᱹᱛ, ᱫᱷᱚᱨᱚᱢ, ᱯᱚᱫ ᱮᱢᱟᱱ ᱫᱚ ᱵᱟᱝ ᱥᱟᱵᱚᱜᱼᱟ᱾ ᱦᱤᱱᱫᱩ ᱠᱚᱣᱟᱜ ᱚᱠᱟ ᱞᱮᱠᱟ ᱵᱤᱪᱟᱹᱨ ᱦᱩᱭᱩᱜᱼᱟ, ᱠᱷᱨᱤᱥᱴᱟᱱ ᱠᱚᱣᱟᱜ ᱚᱱᱠᱟ ᱜᱮ ᱵᱤᱪᱟᱹᱨ ᱦᱩᱭᱩᱜᱼᱟ, ᱟᱹᱫᱤᱵᱟᱹᱥᱤ ᱠᱚᱣᱟᱜ ᱚᱱᱠᱟ ᱜᱮ ᱵᱤᱪᱟᱹᱨ ᱦᱩᱭᱩᱜᱼᱟ, ᱥᱟᱫᱷᱟᱨᱚᱱ ᱚᱯᱷᱤᱥᱟᱨ ᱠᱚᱣᱟᱜ ᱡᱮᱞᱮᱠᱟ ᱵᱤᱪᱟᱹᱨ ᱦᱩᱭᱩᱜᱼᱟ, ᱟᱢᱞᱟ ᱠᱚᱣᱟᱜ ᱦᱚᱸ ᱚᱱᱠᱟ ᱜᱮ ᱵᱤᱪᱟᱹᱨ ᱦᱩᱭᱩᱜᱼᱟ ᱠᱨᱤᱢᱤᱱᱟᱞ ᱟᱭᱤᱱ ᱞᱮᱠᱟ ᱛᱮᱫᱚ, ᱫᱷᱟᱨᱟ ᱞᱮᱠᱟ ᱛᱮᱫᱚ᱾ ᱟᱨ ᱠᱟᱹᱭ ᱡᱩᱫᱤ ᱯᱨᱚᱢᱟᱱᱚᱜᱼᱟ, ᱥᱟᱱᱟᱢ ᱠᱚᱣᱟᱜ ᱠᱩᱲᱟᱹᱭ ᱥᱮ ᱥᱟᱡᱟ ᱦᱚᱸ ᱢᱤᱫ ᱞᱮᱠᱟ ᱜᱮ ᱦᱩᱭᱩᱜᱼᱟ᱾ ᱱᱚᱰᱮ ᱫᱚ ᱡᱟᱹᱛ, ᱫᱷᱚᱨᱚᱢ, ᱯᱚᱫ ᱮᱢᱟᱱ ᱠᱚᱫᱚ ᱵᱟᱝ ᱧᱮᱞᱚᱜᱼᱟ᱾ ᱚᱱᱠᱟᱜᱮ ᱥᱤᱵᱤᱞ ᱠᱳᱰ ᱨᱮ ᱚᱠᱟ ᱟᱭᱤᱱ ᱠᱚ ᱢᱮᱱᱟᱜᱼᱟ ᱥᱮ ᱫᱷᱟᱨᱟ ᱠᱚ ᱢᱮᱱᱟᱜᱼᱟ, ᱱᱚᱰᱮ ᱫᱚ ᱢᱤᱫ ᱵᱟᱨ ᱦᱟᱱᱛᱮ ᱱᱟᱛᱮ ᱦᱩᱭᱩᱜ ᱠᱟᱱᱟ ᱥᱮ ᱢᱮᱱᱟᱜᱼᱟ᱾ ᱚᱠᱚᱭ ᱠᱚ ᱡᱟᱹᱛ ᱥᱮ ᱫᱷᱚᱨᱚᱢ ᱠᱚ ᱦᱚᱲᱟᱜ ᱟᱞᱟᱫᱟ ᱛᱮ ᱠᱟᱥᱴᱚᱢᱟᱨᱤ ᱞᱚ ᱥᱮ ᱟᱭᱤᱱ ᱢᱮᱱᱟᱜᱼᱟ, ᱡᱮᱞᱮᱠᱟ ᱛᱩᱲᱩᱠ ᱠᱚᱣᱟᱜ ᱯᱟᱨᱥᱚᱱᱟᱞ ᱞᱚ ᱢᱮᱱᱟᱜᱼᱟ, ᱩᱱᱠᱩᱣᱟᱜ ᱵᱤᱪᱟᱹᱨ ᱫᱷᱟᱨᱟ ᱫᱚ ᱥᱟᱫᱷᱟᱨᱚᱱ ᱠᱚᱣᱟᱜ ᱵᱤᱪᱟᱹᱨ ᱫᱷᱟᱨᱟ ᱫᱚ ᱱᱟᱥᱮᱱᱟᱜ ᱵᱷᱮᱜᱟᱨ ᱜᱮᱭᱟ᱾ ᱡᱮᱞᱮᱠᱟ ᱦᱤᱱᱫᱩ ᱠᱚᱫᱚ ᱢᱤᱫᱴᱟᱝ ᱜᱮᱢ ᱵᱟᱯᱞᱟ ᱫᱟᱲᱮᱭᱟᱭᱟ, ᱫᱚᱥᱟᱨ ᱵᱟᱯᱞᱟ ᱞᱮᱠᱷᱟᱱᱮᱢ ᱞᱟᱦᱟᱭᱤᱡ ᱫᱚ ᱰᱤᱵᱷᱳᱨᱥ ᱦᱩᱭᱩᱜ ᱛᱟᱢᱟ᱾ ᱢᱮᱱᱠᱷᱟᱱ ᱛᱩᱲᱩᱠ ᱠᱚᱫᱚ ᱯᱩᱱᱭᱟ ᱫᱷᱟᱹᱵᱤᱡ ᱮᱢ ᱵᱟᱯᱞᱟ ᱫᱟᱲᱮᱭᱟᱠᱚᱣᱟ, ᱵᱟᱹᱦᱩᱢ ᱫᱚᱦᱚ ᱫᱟᱲᱮᱭᱟᱠᱚᱣᱟ᱾ ᱱᱚᱣᱟ ᱫᱚ ᱟᱭᱤᱱ ᱥᱚᱝᱜᱚᱛᱚ ᱠᱟᱱᱟ᱾ ᱟᱨ ᱱᱚᱣᱟ ᱟᱭᱤᱱᱮᱢ ᱨᱟᱹᱯᱩᱫ ᱞᱮᱠᱷᱟᱱ ᱥᱮ ᱵᱷᱚᱝᱜᱚ ᱞᱮᱠᱷᱟᱱᱮᱢ, ᱩᱱ ᱮᱱᱟ ᱱᱚᱣᱟ ᱨᱮᱱᱟᱜ ᱵᱤᱪᱟᱹᱨ ᱟᱪᱟᱨ ᱫᱚ ᱦᱩᱭᱩᱜᱼᱟ᱾ ᱟᱫᱚ ᱱᱚᱣᱟ ᱤᱭᱩᱱᱤᱯᱷᱚᱨᱢ ᱥᱤᱵᱤᱞ ᱠᱳᱰ ᱯᱟᱥ ᱞᱮᱱᱠᱷᱟᱱ ᱵᱷᱟᱨᱚᱛ ᱨᱮᱱ ᱥᱟᱱᱟᱢ ᱱᱟᱜᱟᱨᱤᱭᱟᱹ ᱠᱚ ᱵᱤᱥᱚᱭ ᱥᱚᱢᱯᱚᱛᱛᱤ ᱵᱟᱵᱚᱫ, ᱵᱟᱯᱞᱟ ᱵᱟᱵᱚᱫ, ᱵᱟᱯᱟᱠ ᱵᱟᱵᱚᱫ ᱥᱮ ᱫᱚᱛᱛᱚᱠ ᱦᱟᱛᱟᱣ ᱵᱟᱵᱚᱫ ᱢᱤᱫ ᱫᱷᱟᱨᱟᱛᱮ ᱢᱤᱫ ᱞᱮᱠᱟᱜᱮ ᱵᱤᱪᱟᱹᱨ ᱟᱪᱟᱨ ᱦᱩᱭᱩᱜᱼᱟ᱾ ᱱᱚᱣᱟ ᱜᱮ ᱤᱭᱩᱱᱤᱯᱷᱚᱨᱢ ᱥᱤᱵᱤᱞ ᱠᱳᱰ ᱨᱮᱱᱟᱜ ᱢᱩᱞ ᱥᱮ ᱟᱥᱚᱞ ᱠᱟᱛᱷᱟ ᱫᱚ᱾ ᱟᱫᱚ ᱟᱹᱫᱤᱵᱟᱹᱥᱤ ᱠᱚᱣᱟᱜ ᱟᱞᱟᱫᱟ ᱠᱟᱥᱴᱚᱢᱟᱨᱤ ᱥᱮ ᱴᱨᱮᱰᱤᱥᱚᱱᱟᱞ ᱮᱠᱴ ᱞᱚ ᱢᱟ ᱵᱟᱹᱱᱩᱜᱼᱟ᱾ ᱚᱱᱟ ᱠᱷᱟᱹᱛᱤᱨ ᱟᱹᱫᱤᱵᱟᱹᱥᱤ ᱠᱚᱣᱟᱜ ᱡᱟᱦᱟᱱ ᱦᱟᱹᱱ ᱥᱮ ᱵᱚᱛᱚᱨ ᱢᱮᱱᱟᱜᱼᱟ ᱢᱮᱱᱛᱮ ᱥᱮ ᱵᱚᱛᱚᱨ ᱨᱮᱱᱟᱜ ᱢᱮᱱᱟᱜᱼᱟ ᱢᱮᱱᱛᱮ ᱫᱚ ᱤᱧ ᱫᱚ ᱵᱟᱹᱧ ᱵᱩᱡᱷᱟᱹᱣ ᱮᱫᱟ᱾ ᱟᱨ ᱱᱚᱣᱟ ᱟᱭᱤᱱ ᱯᱟᱥ ᱞᱮᱱᱠᱷᱟᱱ, UCC ᱯᱟᱥ ᱞᱮᱱᱠᱷᱟᱱ, ᱱᱚᱣᱟ ᱨᱮᱱᱟᱜ ᱯᱨᱚᱵᱷᱟᱵᱽ ᱫᱚ ᱮᱴᱟᱜ ᱟᱭᱤᱱ ᱨᱮ ᱥᱮ ᱮᱠᱴ ᱨᱮᱫᱚ ᱵᱟᱝ ᱯᱟᱲᱟᱜᱼᱟ᱾ ᱡᱮᱞᱮᱠᱟ ᱚᱠᱟ ᱠᱚ ᱵᱤᱞ ᱚᱠᱟᱨᱮ ᱛᱟᱦᱮᱸ ᱢᱮᱱᱟᱜᱼᱟ, ᱚᱱᱠᱟ ᱜᱮ ᱛᱟᱦᱮᱱᱟ᱾ ᱵᱷᱟᱨᱚᱛ ᱫᱤᱥᱚᱢ ᱨᱮ ᱠᱚᱭᱮᱠ ᱦᱟᱡᱟᱨ ᱵᱤᱞ ᱪᱟᱞᱟᱜ ᱠᱟᱱᱟ᱾ ᱞᱟᱹᱭ ᱢᱮ, SPT Act, CNT Act, Forest Right Act, PESA Act, 370 ᱫᱷᱟᱨᱟ, Triple Talaq Act, Right to Information Act, Right to Education Act, Language Act, National Food Security Act, ᱟᱭᱢᱟ ᱞᱮᱠᱟᱱᱟᱜ ᱠᱚᱭᱮᱠ ᱦᱟᱡᱟᱨ ᱵᱤᱞ ᱢᱮᱱᱟᱜᱼᱟ᱾ ᱢᱮᱱᱠᱷᱟᱱ ᱡᱟᱦᱟᱸ ᱯᱨᱚᱛᱛᱮᱠᱴᱤ ᱵᱤᱞ ᱥᱚᱢᱟᱱᱛᱚᱨᱟᱞ, ᱢᱤᱫᱴᱟᱝ ᱥᱟᱞᱟᱜ ᱟᱨ ᱢᱤᱫᱴᱟᱝ ᱵᱤᱞ ᱨᱮᱱᱟᱜ ᱠᱚᱱᱯᱷᱞᱤᱠᱴ ᱥᱮ ᱠᱷᱟᱹᱯᱟᱹᱨᱤ ᱫᱚ ᱵᱟᱹᱱᱩᱜᱼᱟ᱾ ᱚᱱᱟᱛᱮ ᱱᱚᱣᱟ ᱵᱤᱞ, UCC bill ᱯᱟᱥ ᱞᱮᱱᱠᱷᱟᱱ ᱯᱷᱚᱨᱮᱥᱴ ᱨᱟᱭᱤᱴ ᱮᱠᱴ ᱡᱮᱞᱮᱠᱟ ᱢᱮᱱᱟᱜᱼᱟ ᱚᱱᱠᱟ ᱜᱮ ᱛᱟᱦᱮᱱᱟ, CNT SPT act ᱡᱮᱞᱮᱠᱟ ᱢᱮᱱᱟᱜᱼᱟ ᱚᱱᱠᱟ ᱜᱮ ᱛᱟᱦᱮᱱᱟ, ᱯᱮᱥᱟ ᱮᱠᱴ ᱤᱱᱠᱟ ᱜᱮ ᱛᱟᱦᱮᱱᱟ, ᱯᱷᱚᱨᱮᱥᱴ, ᱵᱚᱱ ᱥᱚᱝᱨᱚᱠᱠᱷᱚᱱ ᱚᱠᱟᱴᱟᱜ ᱵᱤᱞ ᱢᱮᱱᱟᱜᱼᱟ ᱚᱱᱠᱟ ᱜᱮ ᱛᱟᱦᱮᱱᱟ᱾ ᱱᱚᱣᱟ ᱵᱤᱞ ᱯᱟᱥ ᱞᱮᱱᱠᱷᱟᱱ ᱚᱱᱟ ᱠᱚᱨᱮᱱᱟᱜ, ᱱᱚᱣᱟ ᱨᱮᱱᱟᱜ ᱯᱨᱚᱵᱷᱟᱵᱽ ᱫᱚ ᱮᱴᱟᱜ ᱵᱤᱞ ᱪᱮᱛᱟᱱ ᱨᱮᱫᱚ ᱵᱟᱝ ᱯᱟᱲᱟᱜᱼᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱥᱟᱫᱷᱟᱨᱚᱱ ᱦᱚᱲ ᱠᱷᱚᱱᱟᱜ ᱱᱮᱛᱟ ᱢᱚᱱᱛᱨᱤ ᱮᱢᱚᱱ ᱜᱮ ᱱᱚᱣᱟ ᱵᱤᱞ ᱵᱟᱵᱚᱫ ᱛᱮ ᱵᱟᱝ ᱵᱟᱲᱟᱭ ᱛᱮ ᱥᱮ ᱱᱟᱥᱮᱱᱟᱜ ᱵᱟᱲᱟᱭ ᱛᱮ ᱱᱟᱱᱟ ᱨᱚᱠᱚᱢ ᱠᱟᱛᱷᱟ ᱠᱚ ᱪᱷᱩᱲᱭᱟᱹᱣ ᱮᱫᱟ ᱟᱨ ᱟᱹᱫᱤᱵᱟᱹᱥᱤ ᱠᱚ ᱛᱟᱞᱟᱨᱮ, ᱢᱮᱱᱞᱤ ᱟᱹᱫᱤᱵᱟᱹᱥᱤ ᱠᱚ ᱛᱟᱞᱟᱨᱮ ᱵᱤᱵᱷᱨᱟᱱᱛᱚ ᱠᱚ ᱪᱷᱚᱲᱟᱣ ᱮᱫᱟ᱾ ᱚᱱᱟ ᱫᱚ ᱯᱟᱨᱥᱚᱱᱟᱞ ᱠᱷᱟᱹᱛᱤᱨ ᱛᱮᱦᱚᱸ ᱦᱩᱭ ᱫᱟᱲᱮᱭᱟᱜᱼᱟ ᱥᱮ ᱨᱟᱡᱽᱱᱳᱭᱛᱤᱠ ᱥᱟᱨᱛᱷᱚ ᱠᱷᱟᱹᱛᱤᱨ ᱦᱚᱸ ᱦᱩᱭ ᱫᱟᱲᱮᱭᱟᱜᱼᱟ᱾ ᱚᱱᱟᱛᱮ ᱤᱧᱟᱹᱜ ᱱᱮᱦᱚᱨ ᱟᱨᱫᱟᱥ, ᱱᱚᱣᱟ ᱵᱤᱞ ᱱᱟᱯᱟᱭ ᱛᱮ ᱯᱟᱲᱦᱟᱣ ᱛᱟᱵᱚᱱ ᱯᱮ, ᱵᱩᱡᱷᱟᱹᱣ ᱛᱟᱵᱚᱱ ᱯᱮ, ᱵᱟᱲᱟᱭ ᱛᱟᱵᱚᱱ ᱯᱮ, ᱛᱟᱨᱯᱚᱨᱮ ᱨᱚᱲ ᱞᱮᱠᱷᱟᱱ ᱱᱟᱯᱟᱭᱚᱜᱼᱟ᱾ ᱱᱚᱣᱟ ᱜᱮ ᱤᱧᱟᱹᱜ ᱱᱮᱦᱚᱨ ᱫᱚ᱾ ᱡᱚᱦᱟᱨ᱾